ᱚᱠᱚᱭ ᱢᱩᱨᱛᱤ ᱠᱚ, ᱩᱱᱠᱩ ᱥᱤᱫᱟᱹ ᱟᱨ ᱠᱟᱹᱱᱦᱩ ᱢᱩᱨᱢᱩ ᱟᱨ ᱥᱟᱶᱛᱮ ᱠᱮ ᱯᱤ ᱥᱟᱦᱟᱭ, ᱱᱩᱠᱩᱣᱟᱜ ᱢᱩᱨᱛᱤ ᱢᱩᱴᱷᱟᱹᱱ ᱚᱠᱟ ᱠᱚ ᱵᱟᱹᱲᱤᱡ ᱟᱠᱟᱱ, ᱱᱚᱣᱟ ᱨᱮᱭᱟᱜ ᱩᱥᱟᱹᱨᱟ ᱵᱚᱱᱫᱚᱵᱚᱥᱛ ᱥᱮ ᱱᱚᱣᱟ ᱩᱥᱟᱹᱨᱟ ᱱᱟᱣᱟ ᱛᱮ ᱵᱮᱱᱟᱣ ᱠᱟᱛᱮᱫ ᱟᱨᱦᱚᱸ ᱱᱟᱣᱟ ᱛᱮ ᱟᱹᱨᱩ ᱯᱷᱮᱨᱟ ᱠᱟᱛᱮᱫ ᱚᱸᱰᱮ ᱱᱟᱣᱟ ᱛᱮ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱤᱦᱤᱧ ᱤᱧ ᱞᱟᱹᱭ ᱟᱵᱚᱱᱟ ᱦᱟᱡᱟᱨᱤᱵᱟᱜᱽ ᱨᱮ ᱚᱠᱟ ᱫᱚ ᱥᱤᱫᱚ ᱟᱨ ᱠᱟᱹᱱᱦᱩ ᱢᱩᱨᱢᱩ ᱟᱨ ᱥᱟᱶᱛᱮ ᱠᱮ ᱯᱤ ᱥᱟᱦᱟᱭ ᱱᱩᱠᱩᱣᱟᱜ ᱢᱩᱴᱷᱟᱹᱱ, ᱱᱩᱠᱩᱣᱟᱜ ᱢᱩᱨᱛᱤ ᱚᱠᱚᱭ ᱚᱥᱟᱢᱟᱡᱤᱠ ᱦᱚᱲ ᱩᱱᱠᱩᱣᱟᱜ ᱢᱩᱴᱷᱟᱹᱱ ᱠᱚ ᱪᱷᱟᱹᱛᱤᱜᱨᱚᱥᱛ ᱥᱮᱠᱚ ᱨᱟᱹᱯᱩᱫ ᱟᱠᱟᱫ ᱛᱟᱠᱚᱣᱟ᱾ ᱟᱫᱚ ᱱᱚᱣᱟ ᱠᱷᱚᱵᱚᱨ ᱟᱸᱡᱚᱢ ᱠᱟᱛᱮ ᱚᱸᱰᱮᱱ ᱠᱚ ᱥᱟᱢᱟᱡᱤᱠ ᱟᱹᱫᱤᱵᱟᱹᱥᱤ ᱦᱚᱲ ᱟᱹᱰᱤ ᱱᱟᱨᱟᱡᱽ, ᱟᱹᱰᱤ ᱟᱠᱨᱳᱥ ᱨᱮ ᱢᱮᱱᱟᱜ ᱠᱚᱣᱟ᱾ ᱟᱫᱚ ᱚᱱᱟ ᱞᱟᱹᱜᱤᱫ ᱛᱮ ᱩᱱᱠᱩ ᱯᱨᱚᱥᱟᱥᱚᱱ ᱴᱷᱮᱱ ᱠᱷᱚᱱ ᱱᱚᱣᱟ ᱜᱷᱚᱴᱱᱟ ᱨᱮᱭᱟᱜ ᱡᱟᱸᱪ 24 ᱜᱷᱚᱱᱴᱟ ᱟᱱᱫᱟᱨ ᱨᱮ ᱦᱩᱭᱩᱜ ᱟᱨ ᱩᱱᱠᱩ ᱚᱠᱚᱭ ᱠᱚ ᱟᱨᱳᱯᱤ ᱠᱟᱱᱟ ᱠᱚ ᱥᱮ ᱚᱠᱚᱭ ᱚᱱᱟ ᱨᱮᱱ ᱫᱳᱥᱤᱫᱟᱨ ᱠᱟᱱᱟ ᱠᱚ, ᱩᱱᱠᱩ ᱩᱥᱟᱹᱨᱟ ᱥᱟᱵ ᱠᱟᱛᱮ ᱠᱟᱹᱲᱤ ᱥᱮ ᱠᱟᱹᱲᱤ ᱥᱟᱡᱟ ᱠᱚ ᱧᱟᱢ, ᱱᱚᱣᱟ ᱞᱟᱹᱜᱤᱫ ᱯᱨᱚᱥᱟᱥᱚᱱ ᱴᱷᱮᱱ ᱢᱟᱝ ᱠᱚ ᱫᱚᱦᱚ ᱟᱠᱟᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱣᱟ ᱜᱷᱚᱴᱱᱟ ᱵᱟᱨᱮᱛᱮ ᱟᱯᱮ ᱵᱤᱥᱛᱟᱨ ᱛᱮᱧ ᱞᱟᱹᱭ ᱟᱯᱮᱭᱟ᱾ ᱛᱚᱵᱮ ᱠᱷᱟᱱ ᱠᱟᱛᱷᱟ ᱫᱚ ᱱᱚᱝᱠᱟ ᱞᱮᱠᱟ ᱠᱟᱱᱟ ᱡᱮ ᱦᱟᱡᱟᱨᱤᱵᱟᱜᱽ ᱨᱮ ᱚᱠᱟ ᱫᱚ ᱥᱤᱫᱚ ᱠᱟᱹᱱᱦᱩ ᱪᱳᱠ, ᱟᱨ ᱚᱱᱟ ᱥᱤᱫᱚ ᱠᱟᱹᱱᱦᱩ ᱪᱳᱠ ᱨᱮ ᱚᱠᱟ ᱥᱤᱫᱚ ᱠᱟᱹᱱᱦᱩ ᱢᱩᱨᱢᱩᱣᱟᱜ ᱢᱩᱨᱛᱤ ᱢᱮᱱᱟᱜᱼᱟ, ᱟᱨ ᱥᱟᱶᱛᱮ ᱥᱟᱱᱛ ᱠᱚᱞᱚᱢᱵᱟᱥ ᱠᱚᱞᱮᱡᱽ ᱴᱷᱟᱶ ᱨᱮ ᱢᱮᱱᱟᱜ ᱚᱠᱟ ᱯᱟᱨᱠ, ᱟᱨ ᱚᱸᱰᱮ ᱚᱱᱟ ᱯᱟᱨᱠ ᱨᱮ ᱠᱮ ᱯᱤ ᱥᱟᱦᱟᱭᱟᱜ ᱢᱩᱨᱛᱤ, ᱱᱚᱣᱟ ᱦᱚᱸ ᱚᱸᱰᱮᱱ ᱠᱚ ᱚᱥᱟᱢᱟᱡᱤᱠ ᱛᱚᱛᱛᱣᱚ ᱥᱮ ᱚᱥᱟᱢᱟᱡᱤᱠ ᱦᱚᱲ ᱩᱱᱠᱩᱣᱟᱜ ᱢᱩᱨᱛᱤ ᱠᱚ ᱨᱟᱹᱯᱩᱫ ᱟᱠᱟᱫ ᱛᱟᱠᱚᱣᱟ᱾ ᱟᱫᱚ ᱱᱚᱣᱟ ᱠᱷᱚᱵᱚᱨ ᱟᱸᱡᱚᱢ ᱠᱟᱛᱮ ᱚᱸᱰᱮᱱ ᱠᱚ ᱟᱹᱫᱤᱵᱟᱹᱥᱤ ᱦᱚᱲ ᱟᱹᱰᱤ ᱢᱚᱱᱮᱨᱮ ᱵᱟᱝ ᱡᱩᱛ ᱠᱚ ᱵᱩᱡᱷᱟᱹᱣ ᱠᱮᱫᱟ ᱟᱨ ᱟᱹᱰᱤ ᱢᱚᱱᱮᱨᱮ ᱛᱟᱠᱞᱤᱯ ᱥᱮ ᱟᱹᱰᱤ ᱫᱚᱨᱚᱫ ᱠᱚ ᱵᱩᱡᱷᱟᱹᱣ ᱠᱮᱫᱟ᱾ ᱟᱨ ᱚᱱᱟ ᱫᱚᱨᱚᱫ ᱤᱭᱟᱹᱛᱮ ᱩᱱᱠᱩ ᱫᱚ ᱚᱸᱰᱮᱱ ᱠᱚ ᱥᱟᱢᱟᱡᱤᱠ ᱟᱹᱫᱤᱵᱟᱹᱥᱤ ᱦᱚᱲ ᱫᱚ ᱡᱮᱞᱟ ᱨᱮᱱ ᱰᱤᱥᱤ ᱟᱨ ᱥᱟᱶᱛᱮ ᱡᱮᱞᱟ ᱯᱨᱚᱥᱟᱥᱚᱱ ᱴᱷᱮᱱ ᱟᱠᱚᱣᱟᱜ ᱟᱠᱨᱳᱥ ᱥᱮ ᱤᱫᱨᱤ ᱥᱚᱫᱚᱨ ᱛᱩᱞᱩᱡ ᱟᱨ ᱥᱟᱶᱛᱮ ᱟᱠᱚᱣᱟᱜ ᱱᱟᱨᱟᱡᱽ ᱥᱚᱫᱚᱨ ᱛᱩᱞᱩᱡ ᱩᱱᱠᱩ ᱫᱚ ᱱᱚᱣᱟ ᱠᱚ ᱢᱟᱝ ᱠᱚ ᱫᱚᱦᱚ ᱠᱮᱫᱟ᱾ ᱡᱚᱛᱚ ᱠᱷᱚᱱ ᱯᱟᱹᱦᱤᱞ ᱨᱮᱫᱚ ᱡᱮ ᱱᱚᱣᱟ ᱜᱷᱚᱴᱱᱟ ᱨᱮᱭᱟᱜ ᱡᱮᱢᱚᱱ ᱟᱹᱰᱤ ᱩᱥᱟᱹᱨᱟ ᱡᱟᱸᱪ ᱦᱩᱭᱩᱜ ᱟᱨ ᱡᱟᱸᱪ ᱠᱟᱛᱮ ᱚᱠᱚᱭ ᱠᱟᱱᱟ ᱠᱚ ᱫᱩᱥᱤ ᱩᱱᱠᱩ ᱩᱥᱟᱹᱨᱟ ᱠᱚ ᱡᱟᱸᱪ ᱩᱰᱩᱠ ᱠᱚ ᱟᱨ ᱡᱟᱸᱪ ᱩᱰᱩᱠ ᱠᱟᱛᱮ ᱩᱱᱠᱩ ᱪᱮᱛᱟᱱ ᱨᱮ ᱠᱟᱹᱲᱤ ᱥᱮ ᱠᱟᱹᱲᱤ ᱥᱟᱡᱟ ᱠᱚ ᱧᱟᱢ, ᱱᱚᱣᱟ ᱢᱟᱝ ᱠᱚ ᱫᱚᱦᱚ ᱠᱮᱫᱟ᱾ ᱟᱨ ᱥᱟᱶᱛᱮ ᱱᱚᱣᱟ ᱦᱚᱸ ᱢᱟᱝ ᱠᱚ ᱫᱚᱦᱚ ᱠᱮᱫᱟ ᱡᱮ ᱚᱠᱟ ᱢᱩᱨᱛᱤ ᱨᱮ ᱪᱷᱟᱹᱛᱤ ᱜᱨᱚᱥᱛ ᱟᱠᱟᱱ ᱥᱮ ᱩᱱᱠᱩ ᱪᱮᱛᱟᱱ ᱨᱮ ᱚᱠᱟ ᱪᱷᱟᱹᱛᱤ ᱦᱩᱭ ᱟᱠᱟᱱ, ᱩᱱᱠᱩ ᱢᱩᱨᱛᱤ ᱦᱩᱭ ᱟᱠᱟᱱ ᱚᱠᱟ ᱫᱚ ᱥᱤᱫᱟᱹ ᱟᱨ ᱠᱟᱹᱱᱦᱩ ᱢᱩᱨᱢᱩ ᱟᱨ ᱥᱟᱶᱛᱮ ᱠᱮ ᱯᱤ ᱥᱟᱦᱟᱭᱟᱜ ᱱᱩᱠᱩᱣᱟᱜ ᱢᱩᱨᱛᱤ ᱢᱩᱴᱷᱟᱹᱱ ᱨᱮ ᱚᱠᱟ ᱪᱷᱟᱹᱛᱤ ᱦᱩᱭ ᱟᱠᱟᱱ, ᱩᱱᱠᱩ ᱠᱚ ᱵᱟᱹᱲᱤᱡ ᱟᱠᱟᱫ ᱠᱚ᱾ ᱟᱫᱚ ᱱᱩᱠᱩ ᱟᱹᱰᱤ ᱩᱥᱟᱹᱨᱟ ᱜᱮ ᱱᱩᱠᱩᱣᱟᱜ ᱦᱚᱸ ᱱᱟᱣᱟ ᱛᱮ ᱢᱩᱨᱛᱤ ᱟᱨᱚ ᱯᱷᱮᱨᱟᱣ ᱠᱟᱛᱮᱫ ᱟᱨᱦᱚᱸ ᱱᱟᱣᱟ ᱛᱮ ᱥᱛᱷᱟᱯᱚᱱᱟ ᱦᱩᱭᱩᱜ ᱡᱟᱹᱨᱩᱲᱟ, ᱱᱚᱣᱟ ᱦᱚᱸ ᱩᱱᱠᱩ ᱢᱟᱝ ᱠᱚ ᱫᱚᱦᱚ ᱠᱮᱫᱟ᱾ ᱟᱨᱦᱚᱸ ᱥᱟᱶᱛᱮ ᱱᱚᱣᱟ ᱢᱟᱝ ᱠᱚ ᱫᱚᱦᱚ ᱠᱮᱫᱟ ᱡᱮ ᱡᱮᱢᱚᱱ ᱟᱨᱦᱚᱸ ᱱᱚᱝᱠᱟᱱᱟᱜ ᱜᱷᱚᱴᱱᱟ ᱫᱚᱵᱟᱨᱟ ᱟᱞᱚ ᱦᱩᱭᱩᱜ ᱞᱟᱹᱜᱤᱫ ᱟᱹᱰᱤ ᱩᱥᱟᱹᱨᱟ ᱠᱟᱹᱲᱤ ᱥᱮ ᱠᱟᱹᱲᱤ ᱥᱟᱡᱟ ᱠᱚ ᱧᱟᱢ, ᱡᱮᱢᱚᱱ ᱱᱚᱝᱠᱟᱱᱟᱜ ᱜᱷᱚᱴᱱᱟ ᱟᱨᱦᱚᱸ ᱫᱚᱵᱟᱨᱟ ᱟᱞᱚ ᱦᱩᱭᱩᱜ ᱢᱟ᱾ ᱟᱨ ᱥᱟᱶᱛᱮ ᱱᱚᱣᱟ ᱦᱚᱸᱠᱚ ᱢᱮᱱ ᱠᱮᱫᱟ ᱡᱮ ᱱᱚᱣᱟ ᱫᱚ ᱮᱠᱮᱱ ᱟᱹᱫᱤᱵᱟᱹᱥᱤ ᱥᱚᱢᱟᱡᱽ ᱨᱮᱭᱟᱜ ᱚᱯᱚᱢᱟᱱ ᱫᱚ ᱵᱟᱝ ᱠᱟᱱᱟ, ᱥᱟᱶᱛᱮ ᱯᱩᱨᱟᱹ ᱵᱷᱟᱨᱚᱛ ᱫᱤᱥᱚᱢ ᱨᱮᱭᱟᱜ ᱚᱯᱚᱢᱟᱱ ᱠᱟᱱᱟ᱾ ᱟᱵᱚᱨᱮᱱ ᱚᱠᱚᱭ ᱫᱚ ᱤᱝᱨᱮᱡᱽ ᱥᱚᱸᱜᱮ ᱠᱚ ᱞᱟᱹᱲᱦᱟᱹᱭ ᱞᱮᱱ, ᱩᱱᱠᱩ ᱥᱟᱶ ᱠᱚ ᱛᱟᱯᱟᱢ ᱞᱮᱱ, ᱱᱚᱣᱟ ᱟᱡᱟᱫᱤ ᱨᱮᱭᱟᱜ ᱞᱟᱹᱲᱦᱟᱹᱭ ᱨᱮ ᱩᱱᱠᱩ ᱠᱚ ᱟᱠᱚᱣᱟᱜ ᱢᱟᱭᱟᱝ ᱠᱚ ᱡᱚᱨᱚ ᱞᱮᱫ, ᱟᱨ ᱱᱩᱠᱩ ᱪᱮᱛᱟᱱ ᱨᱮ ᱱᱚᱝᱠᱟᱱᱟᱜ ᱜᱷᱚᱴᱱᱟ ᱥᱮ ᱱᱩᱠᱩᱣᱟᱜ ᱢᱩᱨᱛᱤ ᱪᱮᱛᱟᱱ ᱨᱮ ᱱᱚᱝᱠᱟᱱᱟᱜ ᱜᱷᱚᱴᱱᱟ ᱦᱩᱭᱩᱜ ᱠᱟᱱᱟ, ᱛᱚᱵᱮ ᱱᱚᱣᱟ ᱫᱚ ᱟᱹᱰᱤ ᱱᱤᱱᱫᱟᱹᱱᱟᱹᱭ ᱜᱷᱚᱴᱱᱟ ᱠᱟᱱᱟ᱾ ᱟᱨ ᱱᱚᱣᱟ ᱫᱚ ᱮᱠᱮᱱ ᱟᱹᱫᱤᱵᱟᱹᱥᱤ ᱥᱚᱢᱟᱡᱽ ᱢᱚᱛᱚ ᱨᱮᱭᱟᱜ ᱫᱚ ᱵᱟᱝ, ᱯᱩᱨᱟᱹ ᱵᱷᱟᱨᱚᱛ ᱫᱤᱥᱚᱢ ᱨᱮᱭᱟᱜ ᱚᱯᱚᱢᱟᱱ ᱠᱟᱱ ᱜᱮᱭᱟ᱾ ᱟᱨ ᱚᱱᱟ ᱞᱟᱹᱜᱤᱫ ᱛᱮ ᱱᱩᱠᱩ ᱚᱠᱚᱭ ᱠᱟᱱᱟ ᱠᱚ ᱫᱩᱥᱤ, ᱩᱱᱠᱩ ᱧᱟᱢ ᱩᱰᱩᱠ ᱠᱟᱛᱮᱫ ᱟᱹᱰᱤ ᱩᱥᱟᱹᱨᱟ ᱠᱟᱹᱲᱤ ᱥᱮ ᱠᱟᱹᱲᱤ ᱥᱟᱡᱟ ᱠᱚ ᱧᱟᱢ, ᱟᱨ ᱡᱮᱢᱚᱱ ᱟᱨᱦᱚᱸ ᱫᱚᱵᱟᱨᱟ ᱱᱚᱝᱠᱟ ᱜᱷᱚᱴᱱᱟ ᱟᱞᱚ ᱦᱩᱭᱩᱜ ᱢᱟ᱾ ᱟᱨ ᱚᱱᱟ ᱟᱹᱫᱤᱵᱟᱹᱥᱤ ᱥᱚᱢᱟᱡᱽ ᱨᱮᱱ ᱚᱠᱚᱭ ᱠᱟᱨᱭᱚᱠᱚᱨᱛᱟ ᱠᱟᱱᱟ ᱠᱚ, ᱩᱱᱠᱩ ᱫᱚ ᱱᱚᱝᱠᱟ ᱞᱮᱠᱟ ᱠᱟᱱᱟ ᱠᱚ, ᱚᱠᱚᱭ ᱫᱚ ᱨᱟᱢᱮᱥ ᱠᱩᱢᱟᱨ ᱦᱮᱢᱵᱨᱚᱢ, ᱱᱤᱨᱚᱡᱽ ᱠᱩᱢᱟᱨ ᱵᱮᱥᱨᱟ ᱟᱨ ᱢᱚᱦᱮᱱᱫᱨᱚ ᱵᱮᱝᱠᱫᱟ, ᱱᱩᱠᱩ ᱠᱚ ᱚᱱᱟ ᱢᱟᱝ ᱠᱚ ᱫᱚᱦᱚ ᱠᱮᱫᱟ᱾ ᱟᱨ ᱥᱟᱶᱛᱮ ᱩᱱᱠᱩ ᱡᱮᱞᱟ ᱯᱨᱚᱥᱟᱥᱚᱱ ᱦᱚᱸ ᱟᱥᱟᱥᱚᱱ ᱠᱚ ᱮᱢ ᱮᱱᱟ ᱡᱮ ᱱᱚᱣᱟ ᱞᱟᱹᱜᱤᱫ ᱛᱮ, ᱱᱚᱣᱟ ᱜᱷᱚᱴᱱᱟ ᱞᱟᱹᱜᱤᱫ ᱛᱮ ᱟᱹᱰᱤ ᱩᱥᱟᱹᱨᱟ ᱡᱟᱸᱪ ᱠᱟᱛᱮ ᱚᱠᱟ ᱫᱚ CCTV footage ᱫᱣᱟᱨᱟ ᱟᱨ ᱥᱟᱶᱛᱮ ᱱᱚᱝᱠᱟᱱᱟᱜ ᱟᱭᱢᱟ ᱰᱷᱮᱨ ᱱᱚᱝᱠᱟᱱᱟᱜ ᱥᱚᱢᱵᱚᱱᱫᱷᱤ ᱦᱚᱛᱮᱛᱮ ᱡᱟᱸᱪ ᱦᱩᱭᱩᱜᱼᱟ ᱟᱨ ᱡᱟᱸᱪ ᱠᱟᱛᱮ ᱫᱳᱥᱤᱫᱟᱨ ᱟᱹᱰᱤ ᱩᱥᱟᱹᱨᱟ ᱥᱟᱢᱱᱮ ᱛᱮ ᱟᱹᱜᱩ ᱠᱚᱣᱟ ᱟᱨ ᱩᱱᱠᱩ ᱠᱟᱹᱲᱤ ᱥᱮ ᱠᱟᱹᱲᱤ ᱥᱟᱡᱟ ᱮᱢᱟᱣ ᱠᱚᱣᱟ᱾ ᱟᱨ ᱱᱩᱠᱩ ᱚᱠᱚᱭ ᱫᱚ ᱟᱹᱫᱤᱵᱟᱹᱥᱤ ᱥᱚᱢᱟᱡᱽ ᱠᱟᱨᱭᱚᱠᱚᱨᱛᱟ ᱚᱠᱚᱭ ᱫᱚ ᱨᱟᱢᱮᱥ ᱠᱩᱢᱟᱨ ᱦᱮᱢᱵᱨᱚᱢ ᱟᱨ ᱱᱤᱨᱚᱡᱽ ᱠᱩᱢᱟᱨ ᱵᱮᱥᱨᱟ ᱟᱨ ᱢᱚᱦᱮᱱᱫᱨᱚ ᱵᱮᱝᱠᱫᱟ, ᱱᱩᱠᱩ ᱠᱚᱠᱚ ᱢᱮᱱ ᱠᱮᱫᱟ ᱱᱚᱣᱟ ᱫᱚ ᱮᱠᱮᱱ ᱟᱵᱚ ᱟᱹᱫᱤᱵᱟᱹᱥᱤ ᱢᱚᱛᱚ ᱨᱮᱭᱟᱜ ᱚᱯᱚᱢᱟᱱ ᱫᱚ ᱵᱟᱝ ᱠᱟᱱᱟ, ᱱᱚᱣᱟ ᱫᱚ ᱯᱩᱨᱟᱹ ᱵᱷᱟᱨᱚᱛ ᱨᱮᱭᱟᱜ ᱚᱯᱚᱢᱟᱱ ᱠᱟᱱᱟ᱾ ᱩᱱᱠᱩ ᱯᱨᱚᱥᱟᱥᱚᱱ ᱦᱚᱸ ᱪᱮᱛᱟᱣᱱᱤ ᱠᱚ ᱮᱢᱟᱣᱟᱫ ᱠᱚᱣᱟ ᱡᱮ ᱱᱚᱣᱟ ᱞᱟᱹᱜᱤᱫ ᱛᱮ ᱯᱩᱨᱟᱹ ᱡᱟᱸᱪ ᱟᱨ ᱩᱱᱠᱩ ᱚᱠᱚᱭ ᱫᱳᱥᱤᱫᱟᱨ ᱠᱟᱱᱟ ᱠᱚ ᱩᱱᱠᱩ ᱩᱥᱟᱹᱨᱟ ᱥᱟᱡᱟ ᱠᱚ ᱧᱟᱢ, ᱟᱨ ᱡᱩᱫᱤ ᱩᱱᱠᱩ ᱩᱥᱟᱹᱨᱟ ᱥᱟᱡᱟ ᱵᱟᱠᱚ ᱧᱟᱢᱮᱫ ᱠᱟᱱ ᱠᱷᱟᱱ ᱟᱨ ᱥᱮ ᱱᱚᱣᱟ ᱨᱮ ᱠᱟᱹᱱᱩᱱᱤ ᱠᱟᱨᱣᱟᱭ ᱵᱟᱝ ᱦᱩᱭᱩᱜ ᱠᱟᱱ ᱠᱷᱟᱱ ᱟᱜ ᱥᱟᱨᱟᱱ ᱛᱮ ᱯᱩᱨᱟᱹ ᱨᱳᱰ ᱞᱮ ᱩᱰᱩᱠᱚᱜᱼᱟ, ᱱᱚᱝᱠᱟᱱᱟᱜ ᱩᱱᱠᱩ ᱪᱮᱛᱟᱣᱱᱤ ᱠᱚ ᱮᱢᱟᱣᱟᱫ ᱠᱚᱣᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱱᱚᱣᱟ ᱚᱠᱟ ᱫᱚ ᱦᱟᱡᱟᱨᱤᱵᱟᱜᱽ ᱨᱮᱭᱟᱜ ᱱᱚᱣᱟ ᱟᱯᱰᱮᱴ ᱛᱟᱦᱮᱸ ᱠᱟᱱᱟ, ᱱᱚᱣᱟ ᱟᱯᱰᱮᱴ ᱛᱟᱞᱟ ᱛᱮᱜᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱛᱚᱵᱮ ᱠᱷᱟᱱ ᱟᱯᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟ ᱜᱮ ᱱᱚᱝᱠᱟᱱᱟᱜ ᱟᱯᱰᱮᱴ ᱞᱟᱹᱭ ᱛᱮᱜᱮ ᱟᱨᱦᱚᱸ ᱱᱚᱝᱠᱟ ᱜᱮ ᱵᱷᱤᱰᱤᱭᱳ ᱨᱮᱵᱚᱱ ᱧᱟᱯᱟᱢᱟ᱾ ᱢᱟ ᱛᱤᱦᱤᱧ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱨᱮ ᱤᱧ ᱯᱟᱦᱴᱟ ᱥᱮᱱ ᱠᱷᱚᱱ ᱡᱚᱦᱟᱨ᱾